ᱡᱟᱦᱟᱸ ᱛᱟᱭᱚᱢ ᱨᱮ ᱱᱚᱣᱟ ᱛᱟᱦᱮᱸ ᱠᱟᱱᱟ, ᱛᱟᱭᱚᱢ ᱨᱮᱱᱟᱜ ᱡᱟᱦᱟᱸ ᱠᱳᱪ ᱛᱟᱦᱮᱸ ᱠᱟᱱᱟ, ᱛᱟᱭᱚᱢ ᱨᱮᱱᱟᱜ ᱡᱟᱦᱟᱸ ᱰᱟᱵᱵᱟ ᱛᱟᱦᱮᱸ ᱠᱟᱱᱟ, ᱚᱱᱟ ᱛᱟᱭᱚᱢ ᱨᱮᱱᱟᱜ ᱰᱟᱵᱵᱟ ᱫᱚ ᱦᱟᱱᱛᱮ ᱪᱟᱞᱟᱣ ᱮᱱᱟ, ᱛᱟᱭᱚᱢ ᱨᱮᱱᱟᱜ ᱰᱟᱵᱵᱟ ᱫᱚ ᱱᱟᱛᱮ ᱪᱟᱞᱟᱣ ᱮᱱᱟ, ᱱᱟᱣᱟ ᱱᱚᱛᱮ ᱯᱟᱞᱴᱤᱭᱮᱱᱟ, ᱱᱚᱛᱮ ᱯᱟᱞᱴᱤᱭᱮᱱᱟ, ᱯᱟᱞᱴᱤ ᱠᱟᱛᱮ ᱱᱚᱛᱮ ᱯᱷᱮᱸᱠᱟᱣ ᱠᱮᱜᱼᱟᱭ, ᱱᱚᱣᱟ ᱥᱮᱫ᱾ ᱥᱟᱱᱟᱢ ᱠᱚ ᱡᱚᱦᱟᱨ᱾ ᱛᱚ ᱮᱱᱟᱱ ᱥᱮᱛᱟᱜ ᱨᱮᱱᱟᱜ ᱵᱷᱤᱰᱤᱭᱳ ᱯᱮ ᱧᱮᱞ ᱠᱮᱜᱼᱟ, ᱟᱨ ᱚᱱᱟᱨᱮ ᱤᱧ ᱞᱟᱹᱭ ᱞᱮᱫ ᱛᱟᱵᱚᱱᱟ ᱡᱟᱦᱟᱸ ᱴᱨᱮᱱ ᱦᱟᱫᱥᱟ ᱦᱩᱭᱱᱟ, ᱴᱨᱮᱱ ᱮᱠᱥᱤᱰᱮᱱᱴ ᱡᱟᱦᱟᱸ ᱦᱩᱭᱱᱟ, ᱡᱟᱦᱟᱸ ᱩᱲᱤᱥᱥᱟ ᱨᱮᱱᱟᱜ ᱵᱟᱞᱟᱥᱚᱨ ᱡᱮᱞᱟ ᱨᱮ, ᱟᱨ ᱚᱸᱰᱮ ᱡᱟᱦᱟᱸ ᱦᱩᱭᱱᱟ, ᱚᱱᱟ ᱮᱠᱥᱤᱰᱮᱱᱴ ᱟᱹᱰᱤ ᱵᱟᱹᱲᱤᱡ ᱦᱩᱭᱱᱟ, ᱟᱹᱰᱤ ᱟᱭᱢᱟ ᱦᱚᱲ ᱠᱚ ᱜᱚᱡ ᱮᱱᱟ, ᱟᱨ ᱟᱹᱰᱤ ᱟᱭᱢᱟ ᱦᱚᱲ ᱜᱷᱟᱹᱞ ᱨᱮ ᱢᱮᱱᱟᱜ ᱠᱚᱣᱟ, ᱱᱤᱛᱚᱜ ᱵᱟᱡᱟᱣ ᱟᱠᱟᱱᱟ ᱠᱚ᱾ ᱩᱱᱠᱩ ᱦᱚᱸ ᱯᱟᱞᱮ 340 ᱴᱤ ᱜᱟᱱ ᱦᱚᱲ ᱠᱚ ᱢᱮᱱᱮᱫᱼᱟ, ᱟᱨ ᱚᱱᱟ ᱫᱚ ᱮᱠᱡᱮᱠᱴ ᱫᱚ ᱵᱟᱹᱱᱩᱜᱼᱟ ᱯᱩᱨᱟᱹᱯᱩᱨᱤ ᱫᱚ ᱦᱟᱸᱜ ᱥᱟᱹᱦᱤ ᱫᱚ, ᱢᱮᱱᱠᱷᱟᱱ ᱩᱱᱟᱹᱜ ᱜᱟᱱ ᱦᱚᱲ ᱩᱱᱠᱩ ᱟᱹᱰᱤ ᱠᱟᱹᱦᱤᱞ ᱚᱵᱚᱥᱛᱷᱟ ᱨᱮ ᱢᱮᱱᱟᱜ ᱠᱚᱣᱟ, ᱩᱱᱠᱩ ᱠᱚ ᱜᱚᱡ ᱫᱟᱲᱮᱭᱟᱜᱼᱟ᱾ ᱟᱨ ᱱᱤᱛᱚᱜ ᱫᱷᱟᱹᱵᱤᱡ 300 ᱴᱤ ᱜᱟᱱ ᱫᱚᱠᱚ ᱜᱚᱡ ᱟᱠᱟᱱᱟ, ᱟᱨ ᱟᱹᱰᱤ ᱜᱟᱱ ᱟᱨᱦᱚᱸ ᱜᱷᱟᱹᱞ ᱟᱠᱟᱱᱟ ᱠᱚ, ᱵᱟᱡᱟᱣ ᱟᱠᱟᱱᱟ ᱠᱚ, ᱩᱱᱠᱩᱣᱟᱜ ᱦᱚᱸ ᱢᱟᱱᱮ ᱦᱟᱞᱚᱛ ᱫᱚ ᱵᱟᱹᱲᱤᱡ ᱜᱮᱭᱟ᱾ ᱛᱚ ᱚᱱᱟ ᱨᱮᱫᱚ ᱱᱚᱣᱟ ᱜᱮᱵᱚᱱ ᱵᱟᱲᱟᱭ ᱞᱮᱫᱟ ᱚᱱᱟᱴᱟᱜ ᱵᱷᱤᱰᱤᱭᱳ ᱨᱮᱫᱚ ᱡᱮ ᱪᱮᱫ ᱞᱮᱠᱟ ᱚᱱᱟ ᱜᱷᱚᱴᱚᱱᱟ ᱦᱩᱭ ᱞᱮᱱᱟ ᱥᱮ ᱚᱱᱟ ᱜᱷᱚᱴᱚᱱᱟ ᱞᱟᱹᱜᱤᱫ ᱚᱠᱚᱭ ᱡᱤᱢᱢᱮᱫᱟᱨ ᱢᱮᱱᱟᱭᱟ, ᱚᱠᱚᱭ ᱠᱷᱟᱹᱛᱤᱨ ᱛᱮ ᱦᱩᱭ ᱫᱟᱲᱮᱭᱟᱜᱼᱟ, ᱟᱨ ᱥᱚᱨᱠᱟᱨᱟᱜ ᱪᱮᱫ ᱡᱤᱢᱢᱮᱫᱟᱨᱤ ᱢᱮᱱᱟᱜᱼᱟ, ᱥᱚᱨᱠᱟᱨ ᱦᱚᱸ ᱯᱟᱞᱮ ᱚᱱᱟᱨᱮ ᱜᱟᱹᱞᱛᱤ ᱢᱮᱱᱟᱜ ᱛᱟᱭ ᱜᱮᱭᱟ᱾ ᱛᱚ ᱱᱤᱛᱟᱜ ᱵᱷᱤᱰᱤᱭᱳ ᱨᱮ ᱱᱚᱣᱟ ᱵᱚᱱ ᱵᱟᱲᱟᱭᱟ ᱡᱮ ᱚᱱᱟ ᱜᱷᱚᱴᱚᱱᱟ ᱫᱚ ᱪᱮᱫ ᱞᱮᱠᱟ ᱦᱩᱭ ᱞᱮᱱᱟ᱾ ᱟᱹᱰᱤᱜᱟᱱ ᱟᱵᱚ ᱥᱟᱱᱛᱟᱞ ᱨᱮ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ ᱥᱟᱱᱛᱟᱞᱤ ᱛᱮ, ᱢᱮᱱᱠᱷᱟᱱ ᱱᱚᱣᱟ ᱫᱚ ᱵᱟᱠᱚ ᱞᱟᱹᱭ ᱟᱠᱟᱫ ᱛᱟᱵᱚᱱᱟ ᱡᱮ ᱪᱮᱫ ᱞᱮᱠᱟ ᱚᱱᱟ ᱜᱷᱚᱴᱚᱱᱟ ᱦᱩᱭ ᱞᱮᱱᱟ᱾ ᱢᱟᱱᱮ ᱥᱟᱹᱨᱤ ᱥᱟᱹᱨᱤ ᱫᱚ ᱵᱟᱠᱚ ᱞᱟᱹᱭ ᱟᱠᱟᱫ ᱛᱟᱵᱚᱱᱟ, ᱢᱟᱱᱮ ᱵᱟᱠᱚ ᱯᱩᱥᱴᱟᱹᱣ ᱟᱠᱟᱫ ᱛᱟᱵᱚᱱᱟ᱾ ᱛᱚ ᱤᱧ ᱫᱚ ᱯᱩᱥᱴᱟᱹᱣ ᱨᱮᱱᱟᱜ ᱤᱧ ᱠᱩᱨᱩᱢᱩᱴᱩᱭ ᱛᱟᱵᱚᱱᱟ ᱡᱮ ᱪᱮᱫ ᱞᱮᱠᱟ ᱚᱱᱟ ᱜᱷᱚᱴᱚᱱᱟ ᱦᱩᱭ ᱞᱮᱱᱟ, ᱚᱠᱟ ᱞᱮᱠᱟ ᱚᱠᱟ ᱥᱮᱫ ᱴᱨᱮᱱ ᱪᱟᱞᱟᱜ ᱠᱟᱱ ᱛᱟᱦᱮᱱᱟ᱾ ᱡᱮᱢᱚᱱ ᱠᱚ ᱞᱟᱹᱭᱮᱫ ᱛᱟᱵᱚᱱᱟ ᱡᱮ ᱯᱮᱭᱟ ᱴᱨᱮᱱ ᱛᱟᱹᱯᱤᱧ ᱮᱱᱟ, ᱢᱮᱱᱠᱷᱟᱱ ᱯᱮᱭᱟ ᱴᱨᱮᱱ ᱫᱚ ᱚᱠᱟ ᱞᱮᱠᱟ ᱛᱟᱹᱯᱤᱧ ᱮᱱᱟ? ᱛᱚ ᱚᱱᱟᱜᱮ ᱵᱷᱟᱹᱜᱤ ᱥᱟᱺᱦᱤᱡ ᱵᱚᱱ ᱵᱩᱡᱷᱟᱹᱣᱟ᱾ ᱟᱨ ᱱᱚᱰᱮᱧ ᱵᱮᱱᱟᱣ ᱟᱠᱟᱫ ᱛᱟᱵᱚᱱᱟ, ᱱᱚᱣᱟ ᱞᱮᱠᱟ ᱛᱮᱵᱚᱱ ᱵᱩᱡᱷᱟᱹᱣᱟ ᱡᱮ ᱪᱮᱫ ᱞᱮᱠᱟ ᱯᱮᱭᱟ ᱴᱨᱮᱱ ᱛᱟᱹᱠᱤᱡ ᱮᱱᱟ᱾ ᱛᱚ ᱮᱱᱠᱟ ᱵᱚᱱ ᱟᱸᱡᱚᱢ ᱠᱟᱜ ᱜᱮᱭᱟ ᱡᱮ ᱵᱟᱨᱭᱟ ᱫᱚ ᱯᱮᱥᱮᱧᱡᱟᱨ ᱴᱨᱮᱱ ᱛᱟᱦᱮᱸ ᱠᱟᱱᱟ, ᱵᱟᱨᱭᱟ ᱛᱮᱫᱚ ᱦᱚᱲ ᱡᱟᱦᱟᱸ ᱵᱚᱱ ᱫᱮᱡᱚᱜᱼᱟ ᱚᱱᱟ ᱴᱨᱮᱱ ᱛᱟᱦᱮᱸ ᱠᱟᱱᱟ, ᱟᱨ ᱢᱤᱫᱴᱮᱱ ᱫᱚ ᱢᱟᱞ ᱜᱟᱹᱲᱤ ᱛᱟᱦᱮᱸ ᱠᱟᱱᱟ, ᱡᱟᱦᱟᱸ ᱨᱮ ᱢᱟᱞ ᱠᱚ ᱞᱳᱰᱟ, ᱥᱟᱢᱟᱱ ᱠᱚᱠᱚ ᱞᱳᱰ ᱛᱟᱦᱮᱱᱟ᱾ ᱵᱟᱲᱟᱭ ᱜᱮᱭᱟᱵᱚᱱ ᱢᱟᱞ ᱜᱟᱹᱲᱤ ᱢᱟᱱᱮ ᱵᱚᱱ ᱵᱩᱡᱷᱟᱹᱣ ᱜᱮᱭᱟ᱾ ᱛᱚ ᱱᱚᱜᱼᱚ ᱱᱚᱝᱠᱟ ᱟᱵᱚ ᱵᱚᱱ ᱧᱮᱞ ᱟᱠᱟᱫ ᱜᱮᱭᱟ ᱡᱮ ᱡᱟᱦᱟᱸ ᱨᱮᱞᱣᱮ ᱴᱨᱮᱠ ᱛᱟᱦᱮᱱᱟ, ᱡᱟᱦᱟᱸ ᱨᱮᱞᱣᱮ ᱯᱟᱴᱨᱤ ᱛᱟᱦᱮᱱᱟ, ᱱᱚᱝᱠᱟ ᱛᱟᱦᱮᱱᱟ᱾ ᱛᱚ ᱱᱚᱜᱼᱚ ᱱᱚᱝᱠᱟ ᱯᱮᱭᱟ ᱨᱮᱞ ᱯᱟᱴᱨᱤ ᱨᱮ ᱯᱮᱭᱟ ᱜᱟᱹᱰᱤ ᱪᱟᱞᱟᱜ ᱠᱟᱱ ᱛᱟᱦᱮᱸᱫ, ᱡᱩᱫᱟᱹ ᱡᱩᱫᱟᱹ ᱨᱮᱹᱞ ᱯᱟᱹᱴᱨᱤ ᱨᱮᱜᱮ ᱪᱟᱞᱟᱜ ᱠᱟᱱ ᱛᱟᱦᱮᱱᱟ᱾ ᱱᱚᱝᱠᱟ ᱫᱚ ᱵᱟᱝ ᱡᱮ ᱢᱤᱫᱴᱮᱱ ᱨᱮᱜᱮ ᱦᱟᱱᱛᱮ ᱱᱟᱛᱮ ᱠᱚ ᱦᱮᱡ ᱮᱱᱟ ᱟᱨ ᱛᱟᱹᱯᱤᱧ ᱮᱱᱟ ᱥᱮ ᱚᱱᱟ ᱴᱟᱠᱠᱟᱨ ᱮᱱᱟ, ᱚᱱᱠᱟ ᱫᱚ ᱵᱟᱝ᱾ ᱯᱮᱱᱮ ᱨᱮ ᱪᱟᱞᱟᱜ ᱠᱟᱱ ᱛᱟᱦᱮᱱᱟ, ᱢᱮᱱᱠᱷᱟᱱ ᱪᱮᱫ ᱞᱮᱠᱟ ᱪᱟᱞᱟᱜ ᱠᱟᱱ ᱛᱟᱦᱮᱸᱫ, ᱡᱩᱫᱟᱹ ᱡᱩᱫᱟᱹ ᱨᱮ ᱪᱟᱞᱟᱜ ᱠᱟᱱ ᱛᱟᱦᱮᱱ ᱨᱮᱦᱚᱸ ᱡᱮ ᱚᱱᱟ ᱴᱟᱠᱠᱟᱨ ᱮᱱᱟ ᱥᱮ ᱚᱱᱟ ᱛᱟᱹᱯᱤᱧ ᱮᱱᱟ᱾ ᱛᱚ ᱚᱱᱟ ᱫᱚ ᱱᱚᱝᱠᱟ ᱛᱟᱦᱮᱸ ᱠᱟᱱᱟ ᱡᱮ ᱡᱟᱦᱟᱸ ᱠᱳᱨᱳᱢᱚᱱᱰᱚᱞ ᱮᱠᱥᱯᱨᱮᱥ ᱡᱟᱦᱟᱸ ᱵᱚᱱ ᱢᱮᱛᱟᱜ ᱠᱟᱱᱟ, ᱠᱳᱨᱳᱢᱚᱱᱰᱚᱞ ᱮᱠᱥᱯᱨᱮᱥ, ᱱᱚᱣᱟ ᱫᱚ ᱱᱚᱛᱮ ᱠᱷᱚᱱᱟᱜ ᱦᱤᱡᱩᱜ ᱠᱟᱱ ᱛᱟᱦᱮᱱᱟ, ᱱᱚᱣᱟ ᱰᱟᱭᱨᱮᱠᱥᱚᱱ ᱨᱮ ᱦᱤᱡᱩᱜ ᱠᱟᱱ ᱛᱟᱦᱮᱱᱟ, ᱱᱚᱝᱠᱟ ᱦᱤᱡᱩᱜ ᱠᱟᱱ ᱛᱟᱦᱮᱱᱟ᱾ ᱟᱨ ᱡᱟᱦᱟᱸ ᱵᱮᱝᱜᱟᱞᱩᱨᱩ ᱦᱟᱣᱲᱟ ᱥᱩᱯᱟᱨ ᱯᱷᱟᱥᱴ, ᱚᱱᱟ ᱫᱚ ᱱᱚᱣᱟ ᱰᱟᱭᱨᱮᱠᱥᱚᱱ ᱨᱮ ᱱᱚᱝᱠᱟ ᱪᱟᱞᱟᱜ ᱠᱟᱱ ᱛᱟᱦᱮᱱᱟ᱾ ᱟᱨ ᱱᱚᱰᱮ ᱫᱚ ᱢᱤᱫᱴᱮᱱ ᱢᱟᱞᱜᱟᱹᱰᱤ ᱛᱤᱸᱜᱩ ᱛᱟᱦᱮᱸ ᱠᱟᱱᱟ, ᱱᱚᱰᱮ ᱫᱚ ᱢᱤᱫᱴᱮᱱ ᱢᱟᱞᱜᱟᱹᱰᱤ ᱱᱚᱰᱮ ᱫᱚ ᱛᱤᱸᱜᱩ ᱛᱟᱦᱮᱸ ᱠᱟᱱᱟ᱾ ᱛᱚ ᱠᱳᱨᱳᱢᱚᱱᱰᱚᱞ ᱮᱠᱥᱯᱨᱮᱥ ᱫᱚ ᱱᱚᱣᱟ ᱛᱮᱜᱮ ᱦᱤᱡᱩᱜ ᱠᱟᱱ ᱛᱟᱦᱮᱱᱟ ᱟᱨ ᱱᱚᱛᱮ ᱥᱮᱱᱚᱜ ᱨᱮᱱᱟᱜ ᱛᱟᱦᱮᱸ ᱠᱟᱱ ᱛᱟᱭᱟ᱾ ᱠᱳᱨᱳᱢᱚᱱᱰᱚᱞ ᱮᱠᱥᱯᱨᱮᱥ ᱡᱟᱦᱟᱸ ᱛᱟᱦᱮᱸ ᱠᱟᱱᱟ, ᱚᱱᱟ ᱫᱚ ᱰᱟᱭᱨᱮᱠᱴ ᱥᱮᱱᱚᱜ ᱨᱮᱱᱟᱜ ᱛᱟᱦᱮᱸ ᱠᱟᱱ ᱛᱟᱭᱟ᱾ ᱟᱨ ᱱᱚᱛᱮ ᱨᱮ ᱵᱟᱲᱟᱭ ᱜᱮᱭᱟᱵᱚᱱ ᱥᱤᱜᱽᱱᱮᱞ ᱛᱟᱦᱮᱱ ᱛᱟᱦᱮᱱᱟ, ᱥᱤᱜᱽᱱᱮᱞ ᱠᱚ ᱮᱢ ᱛᱟᱦᱮᱱᱟ᱾ ᱛᱚ ᱱᱩᱭ ᱫᱚ ᱡᱟᱦᱟᱸ ᱜᱨᱤᱱ ᱥᱤᱜᱽᱱᱮᱞ ᱮ ᱧᱟᱢ ᱟᱠᱟᱫ ᱛᱟᱦᱮᱱᱟ ᱱᱚᱛᱮ ᱥᱮᱱᱚᱜ ᱞᱟᱹᱜᱤᱫ, ᱱᱚᱣᱟ ᱯᱟᱹᱴᱨᱤ ᱨᱮᱜᱮ ᱱᱚᱛᱮ ᱞᱟᱦᱟ ᱥᱮᱫ ᱥᱮᱱᱚᱜ ᱞᱟᱹᱜᱤᱫ ᱮ ᱧᱟᱢ ᱟᱠᱟᱫ ᱛᱟᱦᱮᱱᱟ᱾ ᱛᱚ ᱚᱱᱟᱛᱮ ᱩᱱᱤ ᱫᱚ ᱜᱟᱹᱰᱤ ᱟᱹᱜᱩ ᱠᱮᱜᱼᱟ᱾ ᱢᱮᱱᱠᱷᱟᱱ ᱡᱟᱦᱟᱸ ᱟᱵᱚ ᱯᱟᱞᱮ ᱵᱚᱱ ᱵᱟᱲᱟᱭ ᱜᱮᱭᱟ, ᱚᱸᱰᱮ ᱢᱟᱱᱮ ᱨᱮᱹᱞ ᱜᱟᱹᱰᱤ ᱵᱟᱜᱟᱣ ᱞᱟᱹᱜᱤᱫ ᱛᱮ, ᱮᱴᱟᱜᱟᱜ ᱯᱟᱹᱴᱨᱤ ᱛᱮ ᱤᱫᱤ ᱞᱟᱹᱜᱤᱫ ᱛᱮ ᱚᱸᱰᱮ ᱛᱟᱦᱮᱱ ᱛᱟᱦᱮᱱᱟ ᱡᱟᱦᱟᱸ ᱠᱚ ᱟᱠᱚ ᱨᱮᱹᱞ ᱵᱷᱟᱥᱟ ᱛᱮᱫᱚ ᱠᱚ ᱢᱮᱛᱟᱜᱼᱟ ᱠᱮᱸᱪᱤ ᱠᱚ ᱢᱮᱛᱟᱜᱼᱟ᱾ ᱛᱚ ᱚᱱᱟ ᱱᱚᱰᱮ ᱚᱱᱟ ᱠᱷᱩᱞᱟᱹᱣ ᱵᱟᱝ ᱛᱟᱦᱮᱸ ᱠᱟᱱᱟ, ᱚᱱᱟ ᱠᱮᱸᱪᱤ ᱠᱷᱩᱞᱟᱹᱣ ᱵᱟᱝ ᱛᱟᱦᱮᱸ ᱠᱟᱱᱟ ᱱᱚᱛᱮ ᱪᱟᱞᱟᱜ ᱞᱟᱹᱜᱤᱫ, ᱚᱱᱟ ᱱᱚᱛᱮ ᱜᱮ ᱢᱩᱲᱟᱹᱣ ᱛᱟᱦᱮᱸ ᱠᱟᱱᱟ, ᱱᱚᱛᱮ ᱜᱮ ᱟᱹᱪᱩᱨ ᱛᱟᱦᱮᱸ ᱠᱟᱱᱟ᱾ ᱱᱟᱣᱟᱴᱟᱜ ᱯᱟᱹᱴᱨᱤ ᱥᱮᱫ ᱪᱟᱞᱟᱜ ᱞᱟᱹᱜᱤᱫ ᱟᱹᱪᱩᱨ ᱛᱟᱦᱮᱸ ᱠᱟᱱᱟ ᱱᱚᱣᱟᱴᱟᱜ ᱯᱟᱹᱴᱨᱤ ᱥᱮᱫ᱾ ᱢᱮᱱᱠᱷᱟᱱ ᱱᱩᱭ ᱫᱚ ᱠᱳᱨᱳᱢᱚᱱᱰᱚᱞ ᱮᱠᱥᱯᱨᱮᱥ ᱫᱚ ᱱᱚᱛᱮ ᱪᱟᱞᱟᱜ ᱨᱮᱱᱟᱜ ᱛᱟᱦᱮᱸ ᱠᱟᱱ ᱛᱟᱭᱟ᱾ ᱛᱚ ᱱᱩᱭ ᱫᱚ ᱦᱮᱡ ᱮᱱᱟ, ᱡᱚᱠᱷᱚᱱ ᱦᱮᱡ ᱮᱱᱟ, ᱛᱚ ᱱᱩᱭᱟᱜ ᱜᱟᱹᱰᱤ ᱫᱚ ᱱᱚᱛᱮ ᱟᱹᱪᱩᱨ ᱦᱮᱡ ᱮᱱᱟ᱾ ᱛᱚ ᱱᱩᱭ ᱪᱮᱫᱟᱜ ᱥᱮ ᱥᱤᱜᱽᱱᱮᱞ ᱮ ᱧᱟᱢ ᱠᱟᱜ ᱛᱟᱦᱮᱸ ᱱᱚᱛᱮ ᱪᱟᱞᱟᱜ ᱞᱟᱹᱜᱤᱫ, ᱚᱱᱟᱛᱮ ᱩᱱᱤ ᱫᱚ ᱥᱯᱤᱰ ᱜᱮ ᱟᱹᱜᱩᱭᱮᱫ ᱛᱟᱦᱮᱸᱫ᱾ ᱥᱯᱤᱰ ᱮ ᱟᱹᱜᱩᱭᱮᱫ ᱛᱟᱦᱮᱱ ᱠᱷᱟᱡ ᱫᱚ ᱩᱱᱤᱭᱟᱜ ᱴᱨᱮᱱ ᱫᱚ ᱱᱚᱛᱮ ᱦᱮᱡ ᱮᱱᱟ᱾ ᱟᱨ ᱱᱚᱛᱮ ᱦᱮᱡ ᱠᱟᱛᱮ ᱱᱟᱥᱮᱭᱟᱜ ᱫᱚ ᱢᱟᱱᱮ ᱟᱥᱛᱮ ᱠᱟᱜ ᱛᱟᱦᱮᱸ ᱜᱮᱭᱟ, ᱪᱮᱫᱟᱜ ᱥᱮ ᱥᱴᱮᱥᱚᱱ ᱛᱟᱦᱮᱸ ᱠᱟᱱᱟ᱾ ᱛᱚ ᱩᱱᱤ ᱫᱚ ᱚᱱᱟ ᱴᱨᱮᱱ ᱱᱚᱛᱮ ᱦᱮᱡ ᱮᱱ ᱛᱟᱭᱟ, ᱱᱚᱛᱮ ᱱᱚᱣᱟ ᱰᱟᱭᱨᱮᱠᱥᱚᱱ ᱛᱮ ᱦᱮᱡ ᱮᱱ ᱛᱟᱭᱟ᱾ ᱟᱨ ᱱᱚᱣᱟ ᱰᱟᱭᱨᱮᱠᱥᱚᱱ ᱛᱮ ᱡᱚᱠᱷᱚᱱ ᱦᱮᱡ ᱮᱱ ᱛᱟᱭᱟ, ᱛᱚ ᱱᱚᱰᱮ ᱢᱟᱞᱜᱟᱹᱰᱤ ᱛᱤᱸᱜᱩ ᱛᱟᱦᱮᱸ ᱠᱟᱱᱟ᱾ ᱱᱚᱰᱮ ᱢᱟᱞᱜᱟᱹᱰᱤ ᱛᱤᱸᱜᱩ ᱛᱟᱦᱮᱸ ᱠᱟᱱᱟ, ᱱᱚᱝᱠᱟ ᱵᱚᱜᱤ ᱛᱟᱦᱮᱸ ᱠᱟᱱᱟ᱾ ᱱᱚᱝᱠᱟ ᱡᱚᱠᱷᱚᱱ ᱛᱤᱸᱜᱩ ᱛᱟᱦᱮᱸ ᱠᱟᱱᱟ, ᱛᱚ ᱚᱱᱟ ᱢᱟᱞᱜᱟᱹᱰᱤ ᱨᱮ ᱱᱚᱣᱟ ᱠᱳᱨᱳᱢᱚᱱᱰᱚᱞ ᱮᱠᱥᱯᱨᱮᱥ ᱫᱚ ᱱᱚᱰᱮ ᱛᱟᱹᱠᱤᱡ ᱮᱱᱟ, ᱱᱚᱰᱮ ᱴᱚᱠᱠᱚᱨ ᱮᱱᱟ ᱱᱚᱰᱮ, ᱟᱨ ᱢᱟᱞᱜᱟᱹᱰᱤ ᱱᱚᱰᱮ ᱴᱚᱠᱠᱚᱨ ᱮᱱ ᱠᱷᱟᱱ ᱢᱟᱞᱜᱟᱹᱰᱤ ᱨᱮᱱᱟᱜ ᱡᱟᱦᱟᱸ ᱰᱟᱵᱵᱟ ᱛᱟᱦᱮᱸ ᱠᱟᱱᱟ, ᱠᱳᱪ ᱛᱟᱦᱮᱸ ᱠᱟᱱᱟ, ᱚᱱᱟ ᱦᱚᱸ ᱱᱟᱛᱮ ᱯᱟᱹᱥᱤᱨ ᱮᱱᱟ, ᱱᱚᱝᱠᱟ ᱱᱚᱝᱠᱟ ᱯᱟᱹᱥᱤᱨ ᱮᱱᱟ᱾ ᱚᱱᱟ ᱯᱟᱹᱥᱤ ᱨᱮᱱᱟᱜ, ᱚᱱᱟ ᱥᱟᱶᱛᱮ ᱱᱚᱣᱟ ᱨᱮᱱᱟᱜ ᱦᱚᱸ ᱡᱟᱦᱟᱸ ᱤᱧᱡᱤᱱ ᱛᱟᱦᱮᱸ ᱠᱟᱱᱟ ᱟᱨ ᱚᱱᱟ ᱥᱟᱶᱛᱮ ᱤᱧᱡᱤᱱ ᱥᱟᱶᱛᱮ ᱡᱟᱦᱟᱸ ᱠᱳᱪ ᱛᱟᱦᱮᱸ ᱠᱟᱱᱟ, ᱡᱟᱦᱟᱸ ᱵᱚᱜᱤ ᱛᱟᱦᱮᱸ ᱠᱟᱱᱟ, ᱵᱚᱜᱤ ᱛᱮ ᱟᱵᱚ ᱡᱟᱹᱥᱛᱤ ᱵᱚᱱ ᱵᱩᱡᱟ, ᱢᱮᱱᱠᱷᱟᱱ ᱚᱱᱟ ᱫᱚ ᱠᱳᱪ ᱠᱚ ᱢᱮᱛᱟᱜᱼᱟ᱾ ᱚᱱᱟ ᱦᱚᱸ ᱱᱚᱛᱮ ᱛᱟᱹᱠᱤᱡ ᱠᱟᱛᱮ ᱱᱚᱛᱮ ᱵᱷᱤᱸᱫᱟᱹᱲ ᱮᱱᱟ, ᱱᱚᱛᱮ ᱦᱮᱡ ᱮᱱᱟ, ᱡᱟᱦᱟᱸᱴᱟᱜ ᱫᱚ ᱱᱚᱛᱮ ᱦᱮᱡ ᱮᱱᱟ, ᱱᱚᱝᱠᱟ ᱜᱮ ᱱᱚᱛᱮ ᱵᱷᱤᱸᱫᱟᱹᱲ ᱮᱱᱟ, ᱱᱚᱣᱟ ᱱᱟᱠᱷᱟ ᱵᱷᱤᱸᱫᱟᱹᱲ ᱮᱱᱟ᱾ ᱟᱨ ᱡᱟᱦᱟᱸ ᱛᱟᱭᱚᱢ ᱨᱮ ᱱᱚᱣᱟ ᱛᱟᱦᱮᱸ ᱠᱟᱱᱟ, ᱛᱟᱭᱚᱢ ᱨᱮᱱᱟᱜ ᱡᱟᱦᱟᱸ ᱠᱳᱪ ᱛᱟᱦᱮᱸ ᱠᱟᱱᱟ, ᱛᱟᱭᱚᱢ ᱨᱮᱱᱟᱜ ᱡᱟᱦᱟᱸ ᱰᱟᱵᱵᱟ ᱛᱟᱦᱮᱸ ᱠᱟᱱᱟ, ᱚᱱᱟ ᱛᱟᱭᱚᱢ ᱨᱮᱱᱟᱜ ᱰᱟᱵᱵᱟ ᱫᱚ ᱦᱟᱱᱛᱮ ᱪᱟᱞᱟᱣ ᱮᱱᱟ, ᱛᱟᱭᱚᱢ ᱨᱮᱱᱟᱜ ᱰᱟᱵᱵᱟ ᱫᱚ ᱱᱟᱛᱮ ᱪᱟᱞᱟᱣ ᱮᱱᱟ, ᱱᱚᱛᱮ ᱯᱟᱞᱴᱤᱭᱮᱱᱟ, ᱱᱚᱛᱮ ᱯᱟᱞᱴᱤᱭᱮᱱᱟ, ᱯᱟᱞᱴᱤ ᱠᱟᱛᱮ ᱱᱚᱛᱮ ᱯᱷᱮᱸᱠᱟᱣ ᱠᱮᱜᱼᱟᱭ, ᱱᱚᱣᱟ ᱥᱮᱫ ᱮ ᱯᱷᱮᱸᱠᱟᱣ ᱠᱮᱜᱼᱟ, ᱱᱚᱣᱟ ᱥᱮᱫ ᱮ ᱯᱷᱮᱸᱠᱟᱣ ᱠᱮᱜᱼᱟ ᱛᱟᱭᱚᱢ ᱨᱮᱱᱟᱜ ᱰᱟᱵᱵᱟ ᱫᱚ ᱱᱚᱣᱟ ᱥᱮᱫ, ᱟᱨ ᱞᱟᱦᱟ ᱥᱮᱱᱟᱜ ᱫᱚ ᱱᱚᱛᱮ ᱯᱷᱮᱸᱠᱟᱣ ᱮᱱᱟ᱾ ᱱᱚᱣᱟ ᱢᱟᱞᱜᱟᱹᱲᱤ ᱡᱚᱠᱷᱚᱱᱮ ᱫᱷᱟᱠᱠᱟ ᱠᱮᱜᱼᱟ, ᱛᱚ ᱞᱟᱦᱟ ᱥᱮᱱᱟᱜ ᱰᱟᱵᱵᱟ ᱫᱚ ᱱᱚᱛᱮ ᱦᱮᱡ ᱮᱱᱟ ᱟᱨ ᱛᱟᱭᱚᱢ ᱥᱮᱱᱟᱜ ᱰᱟᱵᱵᱟ ᱫᱚ ᱱᱚᱛᱮ ᱪᱟᱞᱟᱣ ᱮᱱᱟ᱾ ᱡᱟᱦᱟᱸ ᱢᱩᱪᱟᱹᱫ ᱥᱮᱱᱟᱜ ᱰᱟᱵᱵᱟ ᱛᱟᱦᱮᱸ ᱠᱟᱱᱟ, ᱡᱟᱦᱟᱸ ᱫᱚ ᱡᱮᱱᱟᱨᱮᱞ ᱵᱚᱜᱤ ᱵᱚᱱ ᱢᱮᱛᱟᱜᱼᱟ, ᱡᱮᱱᱟᱨᱮᱞ ᱵᱚᱜᱤ, ᱚᱱᱟ ᱱᱟᱛᱮ ᱪᱟᱞᱟᱣ ᱮᱱᱟ᱾ ᱱᱟᱛᱮ ᱪᱟᱞᱟᱣᱮᱱ ᱠᱷᱟᱱ ᱱᱚᱣᱟᱴᱟᱜ ᱯᱟᱴᱨᱤ ᱨᱮᱦᱚᱸ, ᱱᱚᱣᱟᱴᱟᱜ ᱴᱨᱮᱠ ᱨᱮᱦᱚᱸ ᱵᱮᱝᱜᱟᱞᱩᱨᱩ ᱦᱟᱣᱲᱟ ᱥᱩᱯᱟᱨ ᱯᱷᱟᱥᱴ ᱦᱤᱡᱩᱜ ᱠᱟᱱ ᱛᱟᱦᱮᱸᱫ᱾ ᱛᱚ ᱩᱱᱤ ᱢᱟ ᱜᱨᱤᱱ ᱥᱤᱜᱽᱱᱮᱞ ᱜᱮ ᱧᱟᱢ ᱠᱟᱜ ᱛᱟᱦᱮᱸᱫ, ᱩᱱᱤ ᱢᱟ ᱥᱤᱫᱷᱟᱹᱭ ᱪᱟᱞᱟᱜ ᱠᱟᱱ ᱛᱟᱦᱮᱸᱱᱟ᱾ ᱩᱱᱤ ᱥᱤᱫᱷᱟᱹᱭ ᱪᱟᱞᱟᱜ ᱠᱟᱱ ᱛᱟᱦᱮᱸᱱ ᱠᱷᱟᱱ ᱫᱚ ᱚᱱᱟ ᱦᱚᱸ ᱯᱟᱨᱚᱢ ᱪᱩᱠᱟᱹᱣ ᱠᱟᱱ ᱛᱟᱦᱮᱸᱱᱟ, ᱯᱟᱨᱚᱢ ᱪᱩᱠᱟᱹᱣ ᱠᱟᱱ ᱛᱟᱦᱮᱸᱱᱟ᱾ ᱢᱮᱱᱠᱷᱟᱱ ᱚᱱᱟ ᱪᱤᱠᱟᱹᱭᱮᱱᱟ, ᱚᱱᱟ ᱨᱮᱱᱟᱜ ᱞᱟᱥᱴ ᱥᱮᱫ ᱡᱟᱦᱟᱸ ᱵᱚᱜᱤ ᱛᱟᱦᱮᱸ ᱠᱟᱱᱟ, ᱚᱱᱟᱨᱮ ᱱᱚᱣᱟ ᱨᱮᱱᱟᱜ ᱠᱳᱨᱳᱢᱚᱱᱰᱚᱞ ᱮᱠᱥᱯᱨᱮᱥ ᱨᱮᱱᱟᱜ ᱡᱟᱦᱟᱸ ᱞᱟᱥᱴ ᱥᱮᱱᱟᱜ ᱵᱚᱜᱤ, ᱡᱟᱦᱟᱸ ᱞᱟᱥᱴ ᱥᱮᱱᱟᱜ ᱠᱳᱪ, ᱚᱱᱟ ᱱᱚᱰᱮ ᱚᱴᱟᱝ ᱠᱟᱛᱮ ᱪᱟᱞᱟᱣᱱᱟ ᱱᱚᱛᱮ᱾ ᱱᱚᱰᱮ ᱡᱚᱠᱷᱚᱱ ᱫᱷᱟᱠᱠᱟᱭᱮᱱ ᱠᱷᱟᱡ, ᱞᱟᱦᱟ ᱥᱮᱱᱟᱜ ᱢᱟ ᱱᱚᱛᱮ ᱪᱟᱞᱟᱣᱱᱟ, ᱱᱚᱛᱮ ᱚᱴᱟᱝ ᱮᱱᱟ, ᱚᱱᱟ ᱠᱚ ᱪᱷᱟᱰᱟᱣ ᱠᱟᱛᱮ ᱚᱱᱟ ᱠᱚ ᱵᱚᱜᱤ ᱠᱳᱪ, ᱟᱨ ᱛᱟᱭᱚᱢ ᱥᱮᱱᱟᱜ ᱠᱳᱪ ᱫᱚ ᱱᱟᱛᱮ ᱚᱴᱟᱝ ᱮᱱᱟ᱾ ᱛᱚ ᱦᱟᱸᱰᱮ ᱡᱟᱦᱟᱸ ᱱᱚᱣᱟ ᱛᱮ ᱪᱟᱞᱟᱜ ᱠᱟᱱ ᱛᱟᱦᱮᱱᱟ, ᱱᱚᱣᱟ ᱛᱮ ᱡᱟᱦᱟᱸ ᱪᱟᱞᱟᱜ ᱠᱟᱱ ᱛᱟᱦᱮᱱᱟ ᱵᱮᱝᱜᱟᱞᱩᱨᱩ ᱦᱟᱣᱲᱟ ᱥᱩᱯᱟᱨ ᱯᱷᱟᱥᱴ, ᱱᱚᱣᱟ ᱚᱸᱰᱮ ᱪᱟᱞᱟᱣᱮᱱ ᱠᱷᱟᱡ ᱱᱚᱣᱟᱭ ᱫᱷᱟᱠᱠᱟ ᱠᱮᱫᱟ᱾ ᱱᱚᱣᱟᱭ ᱫᱷᱟᱠᱠᱟ ᱠᱮᱫ ᱠᱷᱟᱡ ᱫᱚ ᱱᱚᱣᱟ ᱨᱮᱱᱟᱜ ᱦᱚᱸ ᱡᱟᱦᱟᱸ ᱛᱟᱭᱚᱢ ᱥᱮᱫ ᱨᱮᱱᱟᱜ ᱡᱟᱦᱟᱸ ᱠᱳᱪ ᱛᱟᱦᱮᱸ ᱠᱟᱱᱟ, ᱚᱱᱟ ᱱᱟᱛᱮ ᱯᱷᱮᱸᱠᱟᱣ ᱠᱮᱜᱼᱟᱭ, ᱱᱚᱛᱮ ᱯᱷᱮᱸᱠᱟᱣ ᱠᱮᱜᱼᱟ᱾ ᱛᱚ ᱢᱟᱱᱮ ᱱᱚᱣᱟ ᱫᱚ ᱯᱮᱭᱟ ᱴᱨᱮᱱ ᱫᱚ ᱱᱚᱜᱼᱚ ᱱᱚᱝᱠᱟ ᱮᱠᱥᱤᱰᱮᱱᱴ ᱮᱱᱟ᱾ ᱱᱚᱣᱟ ᱛᱮ ᱱᱚᱣᱟᱭ ᱫᱷᱟᱠᱠᱟ ᱠᱮᱜᱼᱟ, ᱱᱚᱣᱟᱭ ᱫᱷᱟᱠᱠᱟ ᱠᱮᱜᱼᱟ, ᱛᱚ ᱢᱟᱞᱜᱟᱲᱤ ᱨᱮᱱᱟᱜ ᱰᱟᱵᱵᱟ ᱦᱚᱸ ᱦᱟᱱᱛᱮ ᱱᱟᱛᱮ ᱚᱴᱟᱝ ᱮᱱᱟ, ᱟᱨ ᱡᱟᱦᱟᱸ ᱠᱳᱨᱳᱢᱚᱱᱰᱚᱞ ᱮᱠᱥᱯᱨᱮᱥ ᱨᱮᱱᱟᱜ ᱦᱚᱸ ᱞᱟᱦᱟ ᱥᱮᱱᱟᱜ ᱠᱳᱪ, ᱚᱱᱟ ᱦᱚᱸ ᱦᱟᱱᱛᱮ ᱱᱟᱛᱮ ᱚᱴᱟᱝ, ᱞᱟᱦᱟ ᱥᱮᱱᱟᱜ ᱵᱚᱜᱤ᱾ ᱟᱨ ᱱᱚᱣᱟ ᱠᱤᱱ ᱴᱟᱠᱠᱟᱨ ᱮᱱᱟ, ᱞᱟᱦᱟ ᱥᱮᱱᱟᱜ ᱠᱳᱪ ᱥᱟᱶ ᱫᱚ ᱢᱟᱞᱜᱟᱲᱤ ᱥᱟᱶ ᱴᱟᱠᱠᱟᱨ ᱮᱱᱟ, ᱟᱨ ᱛᱟᱭᱚᱢ ᱥᱮᱱᱟᱜ ᱠᱳᱪ ᱱᱚᱣᱟ ᱨᱮᱱᱟᱜ ᱡᱟᱦᱟᱸ ᱛᱟᱦᱮᱸ ᱠᱟᱱᱟ, ᱚᱱᱟ ᱫᱚ ᱵᱮᱝᱜᱟᱞᱩᱨᱩ ᱦᱟᱣᱲᱟ ᱥᱩᱯᱟᱨ ᱯᱷᱟᱥᱴ ᱥᱟᱶ ᱚᱱᱟ ᱴᱟᱠᱠᱟᱨ ᱮᱱᱟ, ᱚᱱᱟ ᱛᱟᱹᱯᱤᱡ ᱮᱱᱟ, ᱛᱟᱹᱠᱤᱡ ᱮᱱᱟ᱾ ᱛᱚ ᱱᱚᱝᱠᱟ ᱠᱟᱛᱮ ᱚᱱᱮ ᱯᱮᱭᱟ ᱴᱨᱮᱱ ᱮᱠᱥᱤᱰᱮᱱᱴ ᱮᱱᱟ᱾ ᱟᱨ ᱵᱟᱲᱟᱭ ᱜᱮᱭᱟᱵᱚᱱ ᱚᱱᱟᱨᱮ ᱟᱹᱰᱤᱜᱟᱱ ᱦᱚᱲ ᱠᱚ ᱜᱚᱡ ᱮᱱᱟ᱾ ᱛᱚ ᱱᱚᱣᱟ ᱨᱮᱫᱚ ᱟᱥᱚᱞ ᱟᱵᱚ ᱜᱟᱹᱞᱛᱤ ᱵᱚᱱ ᱢᱮᱱ ᱫᱟᱲᱮᱭᱟᱜᱼᱟ ᱡᱮ ᱱᱚᱣᱟ ᱨᱮᱱᱟᱜ ᱥᱤᱜᱽᱱᱮᱞ ᱨᱮᱱᱟᱜ ᱫᱳᱥ ᱚᱸᱰᱮ ᱥᱴᱮᱥᱚᱱ ᱢᱟᱥᱴᱟᱨᱟᱜ, ᱟᱨ ᱵᱟᱝᱠᱷᱟᱱ ᱫᱚ ᱚᱠᱚᱭᱟᱜ ᱠᱟᱱᱟ ᱚᱱᱟ ᱫᱚ ᱱᱤᱛ ᱫᱷᱟᱹᱵᱤᱡ ᱦᱟᱸᱜ ᱚᱱᱟ ᱩᱱᱠᱩ ᱯᱟᱸᱡᱟ ᱨᱮᱜᱮ ᱢᱮᱱᱟᱜ ᱠᱚᱣᱟ, ᱩᱱᱠᱩ ᱡᱟᱸᱪ ᱨᱮᱜᱮ ᱢᱮᱱᱟᱜ ᱠᱚᱣᱟ ᱡᱮ ᱪᱮᱫ ᱠᱷᱟᱹᱛᱤᱨ ᱛᱮ ᱱᱚᱣᱟ ᱫᱚ ᱱᱚᱛᱮ ᱜᱨᱤᱱ ᱥᱤᱜᱽᱱᱮᱞ ᱮ ᱧᱟᱢ ᱠᱮᱫᱟ, ᱱᱚᱣᱟ ᱱᱚᱛᱮ ᱜᱨᱤᱱ ᱥᱤᱜᱽᱱᱮᱞ ᱮ ᱧᱟᱢ ᱠᱮᱫ ᱨᱮᱦᱚᱸ ᱱᱚᱛᱮ ᱱᱚᱣᱟ ᱨᱮᱱᱟᱜ ᱠᱮᱸᱪᱤ ᱫᱚ ᱱᱚᱛᱮ ᱜᱮ ᱟᱹᱪᱩᱨ ᱛᱟᱦᱮᱸ ᱠᱟᱱᱟ, ᱱᱚᱣᱟ ᱡᱟᱦᱟᱸ ᱵᱟᱜᱟᱣ ᱨᱮᱱᱟᱜ ᱱᱚᱣᱟ ᱫᱚ ᱱᱚᱛᱮ ᱜᱮ ᱟᱹᱪᱩᱨ ᱪᱤᱠᱟᱹᱛᱮ ᱛᱟᱦᱮᱸ ᱠᱟᱱᱟ? ᱪᱮᱫ ᱚᱸᱰᱮ ᱡᱟᱦᱟᱱᱟᱜ ᱴᱮᱠᱱᱤᱠᱮᱞ ᱚᱸᱰᱮ ᱡᱟᱦᱟᱸ ᱛᱟᱦᱮᱸ ᱠᱟᱱᱟ ᱚᱱᱟ ᱵᱟᱭ ᱠᱟᱹᱢᱤ ᱞᱮᱜᱼᱟ? ᱥᱮ ᱪᱮᱫ ᱠᱷᱟᱹᱛᱤᱨ ᱛᱮ ᱱᱚᱛᱮ ᱟᱹᱪᱩᱨᱮᱱᱟ? ᱱᱚᱛᱮ ᱟᱹᱪᱩᱨ ᱜᱮ ᱛᱟᱦᱮᱸ ᱠᱟᱱᱟ᱾ ᱱᱚᱣᱟ ᱫᱚ ᱪᱮᱫᱟᱜ ᱱᱚᱛᱮ ᱥᱤᱫᱷᱟᱹ ᱱᱚᱣᱟ ᱠᱮᱸᱪᱤ ᱫᱚ ᱪᱮᱫᱟᱜ ᱱᱚᱛᱮ ᱵᱟᱠᱚ ᱠᱷᱩᱞᱟᱹᱣ ᱠᱟᱫᱟ? ᱡᱚᱠᱷᱚᱱ ᱱᱚᱰᱮ ᱜᱨᱤᱱ ᱥᱤᱜᱽᱱᱮᱞ ᱮ ᱧᱟᱢ ᱠᱮᱫᱟ ᱱᱚᱛᱮ ᱦᱤᱡᱩᱜ ᱞᱟᱹᱜᱤᱫ, ᱛᱚ ᱪᱮᱫᱟᱜ ᱵᱟᱠᱚ ᱠᱷᱩᱞᱟᱹᱣ ᱞᱮᱫᱟ? ᱛᱚ ᱱᱚᱣᱟ ᱫᱚ ᱥᱤᱫᱷᱟᱹ ᱥᱤᱫᱷᱟᱹ ᱵᱩᱡᱷᱟᱹᱜ ᱠᱟᱱᱟ ᱡᱮ ᱩᱱᱠᱩ ᱠᱚᱣᱟᱜ ᱜᱟᱹᱞᱛᱤ ᱛᱮᱜᱮ ᱱᱚᱣᱟ ᱮᱠᱥᱤᱰᱮᱱᱴ ᱫᱚ ᱦᱩᱭ ᱠᱟᱱᱟ᱾ ᱱᱚᱣᱟ ᱮᱠᱥᱤᱰᱮᱱᱴ ᱫᱚ ᱡᱮ ᱢᱤᱫ ᱟᱨ ᱢᱤᱫᱴᱮᱱ ᱯᱟᱹᱴᱨᱤ ᱨᱮᱫᱚ ᱵᱟᱝ ᱦᱩᱭ ᱠᱟᱱᱟ ᱡᱮ ᱱᱚᱛᱮ ᱠᱷᱚᱡ ᱦᱤᱡᱩᱜ ᱠᱟᱱᱟ, ᱦᱟᱱᱛᱮ ᱠᱷᱚᱡ ᱦᱤᱡᱩᱜ ᱠᱟᱱᱟ, ᱚᱱᱟ ᱠᱤᱱ ᱛᱟᱹᱯᱤᱧ ᱮᱱᱟ ᱵᱟᱱᱟᱨ, ᱚᱱᱠᱟ ᱫᱚ ᱵᱟᱝ ᱦᱩᱭ ᱠᱟᱱᱟ᱾ ᱡᱮᱢᱚᱱ ᱡᱟᱦᱟᱸ ᱠᱚ ᱜᱟᱹᱰᱤ ᱠᱚ ᱦᱩᱭᱩᱜ ᱛᱟᱦᱮᱱᱟ, ᱫᱩ ᱪᱟᱠᱷᱟ ᱪᱟᱨ ᱪᱟᱠᱷᱟ ᱠᱚ, ᱡᱮᱢᱚᱱ ᱛᱟᱹᱯᱤᱧᱚᱜ ᱞᱟᱦᱟ ᱥᱮᱫ ᱠᱷᱚᱡ ᱛᱟᱭᱚᱢ ᱥᱮᱫ ᱠᱷᱚᱡ ᱦᱤᱡᱩᱜ, ᱚᱱᱠᱟ ᱫᱚ ᱵᱟᱝ ᱦᱩᱭ ᱠᱟᱱᱟ᱾ ᱱᱚᱣᱟ ᱫᱚ ᱩᱱᱠᱩᱣᱟᱜ ᱜᱟᱹᱞᱛᱤ ᱪᱚᱞᱛᱮ ᱛᱮ ᱦᱩᱭ ᱠᱟᱱᱟ᱾ ᱱᱚᱣᱟ ᱜᱟᱹᱰᱤ ᱱᱚᱣᱟ ᱥᱤᱫᱷᱟᱹ ᱨᱮ ᱪᱟᱞᱟᱜ ᱨᱮᱱᱟᱜ ᱛᱟᱦᱮᱸ ᱠᱟᱱᱟ, ᱢᱮᱱᱠᱷᱟᱱ ᱚᱱᱟ ᱱᱚᱣᱟ ᱦᱮᱡ ᱮᱱᱟ, ᱟᱨ ᱱᱚᱣᱟ ᱢᱟ ᱥᱤᱫᱷᱟᱹ ᱪᱟᱞᱟᱜ ᱨᱮᱱᱟᱜ ᱜᱮ, ᱱᱚᱣᱟ ᱥᱤᱫᱷᱟᱹ ᱜᱮ ᱪᱟᱞᱟᱜ ᱠᱟᱱ ᱛᱟᱦᱮᱱᱟ᱾ ᱱᱚᱣᱟ ᱦᱮᱡ ᱮᱱ ᱠᱷᱟᱱ ᱱᱚᱣᱟᱭ ᱛᱟᱹᱯᱤᱧ ᱠᱮᱜᱼᱟ, ᱱᱚᱣᱟᱭ ᱛᱟᱹᱯᱤᱧ ᱠᱮᱫ ᱠᱷᱟᱡ ᱱᱚᱣᱟ ᱨᱮᱱᱟᱜ ᱡᱟᱦᱟᱸ ᱠᱳᱪ ᱛᱟᱦᱮᱸ ᱠᱟᱱᱟ, ᱡᱮ ᱟᱵᱚ ᱵᱚᱱ ᱢᱮᱱᱫᱟ ᱵᱚᱜᱤ, ᱡᱟᱦᱟᱸ ᱨᱮ ᱦᱚᱲ ᱠᱚ ᱫᱮᱡ, ᱡᱟᱦᱟᱸ ᱢᱟᱱᱮ ᱢᱟᱞ ᱜᱟᱹᱰᱤ ᱛᱟᱦᱮᱸ ᱠᱟᱱᱟ, ᱚᱱᱟ ᱦᱚᱸᱭ ᱯᱷᱮᱠᱟᱣ ᱠᱮᱜᱼᱟ᱾ ᱚᱱᱟ ᱥᱟᱶᱛᱮ ᱱᱚᱣᱟ ᱨᱮᱱᱟᱜ ᱞᱟᱦᱟ ᱥᱮᱱᱟᱜ ᱵᱚᱜᱤ ᱦᱚᱸ, ᱠᱳᱪ ᱦᱚᱸ, ᱚᱱᱟ ᱦᱚᱸᱭ ᱯᱷᱮᱠᱟᱣ ᱠᱮᱜᱼᱟ᱾ ᱟᱨ ᱱᱚᱣᱟ ᱞᱟᱦᱟ ᱛᱟᱭᱚᱢ ᱥᱮᱱᱟᱜ ᱡᱚᱠᱷᱚᱱ ᱱᱚᱰᱮᱭ ᱴᱟᱠᱠᱟᱨ ᱮᱱ ᱠᱷᱟᱡ, ᱱᱚᱣᱟ ᱫᱚ ᱦᱟᱱᱛᱮ ᱩᱞᱴᱟᱹᱣ ᱮᱱᱟ, ᱦᱟᱱᱛᱮ ᱩᱞᱴᱟᱹᱣ ᱠᱟᱛᱮ ᱱᱚᱣᱟᱴᱟᱜ ᱵᱮᱝᱜᱟᱞᱩᱨᱩ ᱦᱟᱯᱲᱟ ᱥᱩᱯᱟᱨ ᱯᱷᱟᱥᱴ ᱨᱮᱱᱟᱜ ᱛᱟᱭᱚᱢ ᱥᱮᱱᱟᱜ ᱵᱚᱜᱤ ᱨᱮ ᱚᱱᱟ ᱴᱟᱠᱠᱟᱨ ᱮᱱᱟ᱾ ᱴᱟᱠᱠᱟᱨ ᱮᱱ ᱠᱷᱟᱡ ᱚᱱᱮ ᱚᱱᱠᱟ ᱟᱹᱰᱤ, ᱢᱟᱱᱮ, ᱪᱮᱫᱟᱜ ᱥᱮ ᱱᱚᱣᱟ ᱦᱚᱸ ᱥᱯᱤᱰ ᱨᱮ ᱛᱟᱦᱮᱸ ᱠᱟᱱᱟ, ᱱᱚᱣᱟ ᱦᱚᱸ ᱥᱯᱤᱰ ᱨᱮ ᱛᱟᱦᱮᱸ ᱠᱟᱱᱟ, ᱱᱤᱭᱟᱹ ᱜᱮ ᱠᱷᱟᱹᱞᱤ ᱛᱤᱸᱜᱩ ᱛᱟᱦᱮᱸ ᱠᱟᱱᱟ᱾ ᱛᱚ ᱚᱱᱟ ᱤᱭᱟᱹᱛᱮ ᱟᱹᱰᱤ ᱡᱟᱹᱥᱛᱤ, ᱟᱹᱰᱤ ᱡᱳᱨ ᱛᱮ ᱚᱱᱟ ᱛᱟᱹᱠᱤᱡ ᱮᱱᱟ᱾ ᱛᱟᱹᱠᱤᱡ ᱮᱱ ᱠᱷᱟᱡ ᱜᱮᱡᱮᱨ ᱮᱱᱟ, ᱟᱹᱰᱤᱜᱟᱱ ᱠᱳᱪ ᱛᱟᱦᱮᱸ ᱠᱟᱱᱟ ᱡᱟᱦᱟᱸ ᱪᱟᱯᱲᱟᱭᱮᱱᱟ, ᱟᱨ ᱚᱱᱮ ᱚᱱᱠᱟ ᱫᱩᱨᱜᱷᱚᱴᱚᱱᱟ ᱦᱩᱭᱱᱟ᱾ ᱟᱨ ᱚᱱᱟ ᱥᱟᱶᱛᱮ ᱟᱨ ᱢᱤᱫᱴᱮᱱ ᱠᱟᱛᱷᱟ ᱡᱮ ᱡᱟᱦᱟᱸᱭ ᱱᱚᱨᱮᱱᱫᱨᱚ ᱢᱳᱫᱤ ᱠᱟᱱᱟᱭ ᱟᱨ ᱡᱟᱦᱟᱸᱭ ᱨᱮᱞ ᱢᱚᱱᱛᱨᱤ ᱥᱮ ᱱᱩᱭ ᱥᱚᱨᱠᱟᱨ, ᱡᱟᱦᱟᱸᱭ ᱠᱮᱱᱫᱨᱚ ᱥᱚᱨᱠᱟᱨ, ᱨᱮᱞ ᱢᱤᱱᱤᱥᱴᱟᱨ, ᱩᱱᱤ ᱢᱮᱱ ᱞᱮᱜᱼᱟᱭ ᱡᱮ ᱡᱟᱦᱟᱸ ᱤᱧ ᱫᱚ ᱱᱤᱛᱚᱜ ᱫᱚ ᱨᱮᱞ ᱮᱠᱥᱤᱰᱮᱱᱴ ᱠᱚᱢ ᱞᱟᱹᱜᱤᱫ ᱟᱹᱰᱤ ᱢᱟᱨᱟᱝ ᱤᱧ ᱩᱯᱟᱹᱭ ᱠᱟᱜᱼᱟ᱾ ᱪᱮᱫ ᱤᱧ ᱩᱯᱟᱹᱭ ᱠᱟᱜᱼᱟ? ᱡᱮ ᱢᱤᱫᱴᱮᱱ ᱰᱤᱵᱷᱟᱭᱤᱥ ᱤᱧ ᱞᱟᱜᱟᱣᱮᱜᱼᱟ ᱥᱟᱱᱟᱢ ᱴᱨᱮᱱ ᱨᱮᱱᱟᱜ ᱤᱧᱡᱤᱱ ᱨᱮ ᱢᱤᱫᱴᱮᱱ ᱰᱤᱵᱷᱟᱭᱤᱥ ᱤᱧ ᱞᱟᱜᱟᱣᱮᱜᱼᱟ, ᱪᱮᱫ, ᱢᱟᱱᱮ ᱞᱟᱦᱟ ᱥᱮᱱᱟᱜ ᱦᱚᱸ, ᱞᱟᱦᱟ ᱥᱮᱱ ᱦᱚᱸ ᱟᱨ ᱛᱟᱭᱚᱢ ᱥᱮᱫ ᱦᱚᱸ ᱰᱤᱵᱷᱟᱭᱤᱥ ᱤᱧ ᱞᱟᱜᱟᱣᱟ᱾ ᱰᱤᱵᱷᱟᱭᱤᱥ ᱢᱟᱱᱮ ᱢᱤᱫᱴᱮᱱ ᱚᱱᱠᱟᱱᱟᱜ ᱴᱮᱠᱱᱳᱞᱚᱡᱤ, ᱚᱸᱰᱮ ᱢᱟᱱᱮ ᱚᱱᱠᱟᱱᱟᱜ ᱢᱮᱥᱤᱱ ᱠᱚ ᱞᱟᱜᱟᱣᱟ ᱡᱮ ᱡᱩᱫᱤ ᱱᱟᱛᱮ ᱠᱷᱚᱡ ᱜᱟᱹᱰᱤ ᱦᱤᱡᱩᱜᱼᱟ, ᱛᱚ ᱱᱩᱭ ᱟᱡ ᱛᱮᱜᱮᱭ ᱵᱩᱡᱟ ᱡᱮ ᱜᱟᱹᱰᱤ ᱦᱤᱡᱩᱜ ᱠᱟᱱᱟ᱾ ᱟᱨ ᱱᱚᱛᱮ ᱠᱷᱚᱡ ᱡᱟᱦᱟᱸ ᱞᱟᱦᱟ ᱠᱷᱚᱱᱟᱜ, ᱱᱚᱛᱮ ᱠᱷᱚᱱ ᱦᱚᱸ ᱜᱟᱹᱰᱤ ᱦᱤᱡᱩᱜᱼᱟ, ᱩᱱᱤ ᱦᱚᱸᱭ ᱵᱩᱡᱟ ᱡᱮ ᱞᱟᱦᱟᱨᱮ ᱜᱟᱹᱰᱤ ᱢᱮᱱᱟᱜᱼᱟ, ᱛᱚ ᱱᱩᱭ ᱟᱡ ᱛᱮᱜᱮᱭ ᱛᱤᱸᱜᱩᱜᱼᱟᱭ᱾ ᱚᱱᱠᱟᱜᱮ ᱱᱩᱭ ᱦᱚᱸ ᱡᱩᱫᱤ ᱱᱚᱛᱮ ᱠᱷᱚᱡ ᱦᱤᱡᱩᱜ ᱠᱟᱱᱟᱭ, ᱛᱚ ᱵᱩᱡᱟᱭ ᱡᱮ ᱞᱟᱦᱟᱨᱮ ᱜᱟᱹᱰᱤ ᱢᱮᱱᱟᱜᱼᱟ, ᱛᱚ ᱟᱡ ᱛᱮᱜᱮᱭ ᱛᱤᱸᱜᱩᱜᱼᱟᱭ᱾ ᱢᱮᱱᱠᱷᱟᱱ ᱚᱱᱟ ᱴᱮᱠᱱᱳᱞᱚᱡᱤ ᱱᱤᱛ ᱫᱷᱟᱹᱵᱤᱡ ᱪᱤᱠᱟᱹᱛᱮ ᱵᱟᱠᱚ ᱵᱮᱱᱟᱣ ᱫᱟᱲᱮ ᱠᱟᱫᱟ, ᱥᱮ ᱪᱤᱠᱟᱹᱛᱮ ᱵᱟᱠᱚ ᱵᱮᱱᱟᱣ ᱮᱫᱟ, ᱥᱮᱠᱚ ᱵᱮᱱᱟᱣ ᱞᱮᱫ ᱨᱮᱦᱚᱸ, ᱵᱮᱱᱟᱣ ᱞᱮᱫ ᱠᱷᱟᱡ ᱪᱤᱠᱟᱹᱛᱮ ᱱᱚᱣᱟ ᱜᱟᱹᱰᱤ ᱫᱚ ᱱᱚᱛᱮ ᱦᱮᱡ ᱮᱱᱟ? ᱛᱚ ᱱᱚᱣᱟ ᱫᱚ ᱯᱩᱨᱟᱹᱯᱩᱨᱤ ᱟᱵᱚ ᱵᱚᱱ ᱢᱮᱱ ᱫᱟᱲᱮᱭᱟᱜᱼᱟ ᱡᱮ ᱥᱚᱨᱠᱟᱨᱟᱜ ᱫᱳᱥ ᱠᱟᱱ ᱜᱮᱭᱟ᱾ ᱥᱚᱨᱠᱟᱨ ᱠᱷᱟᱹᱞᱤ ᱟᱡ ᱮ ᱨᱚᱲᱮᱫᱼᱟᱭ, ᱢᱮᱱᱠᱷᱟᱱ ᱡᱟᱦᱟᱸ ᱨᱚᱲ ᱦᱤᱥᱟᱹᱵ ᱛᱮ ᱟᱡ ᱵᱟᱭ ᱠᱟᱹᱢᱤᱭᱮᱫᱼᱟ᱾ ᱟᱨ ᱱᱚᱝᱠᱟ ᱠᱟᱛᱮ ᱮᱠᱥᱤᱰᱮᱱᱴ ᱦᱩᱭᱩᱜ ᱠᱟᱱᱟ ᱟᱨ ᱱᱚᱣᱟ ᱨᱮ ᱟᱹᱰᱤᱜᱟᱱ ᱦᱚᱲ ᱠᱚᱣᱟᱜ ᱱᱩᱠᱥᱟᱱ ᱦᱩᱭᱩᱜ ᱠᱟᱱᱟ, ᱟᱹᱰᱤᱜᱟᱱ ᱦᱚᱲ ᱠᱚ ᱜᱚᱡ ᱮᱱᱟ᱾ ᱟᱨ ᱯᱟᱞᱮ ᱱᱤᱛᱚᱜ ᱱᱚᱝᱠᱟ ᱦᱚᱸ ᱚᱸᱰᱮ ᱠᱚ ᱟᱸᱡᱚᱢᱚᱜ ᱠᱟᱱᱟ ᱡᱮ ᱟᱹᱰᱤᱜᱟᱱ ᱦᱚᱲ ᱱᱤᱛ ᱦᱚᱸ ᱟᱹᱣᱨᱤ ᱠᱚ ᱧᱟᱢ ᱠᱚᱣᱟ᱾ ᱱᱚᱰᱮ ᱠᱚ ᱢᱮᱱᱮᱫᱼᱟ ᱜᱮᱭᱟ ᱡᱮ 300 ᱴᱤ ᱦᱚᱲ ᱠᱚ ᱜᱚᱡ ᱟᱠᱟᱱᱟ ᱟᱨ 1000 ᱴᱤ ᱠᱚ ᱜᱷᱟᱭᱮᱞ ᱟᱠᱟᱱᱟ, ᱵᱟᱡᱟᱣ ᱠᱟᱱᱟ ᱠᱚ, ᱟᱨᱦᱚᱸ 300, ᱚᱱᱟᱨᱮ 300, 350 ᱜᱟᱱ ᱦᱚᱲ ᱠᱚ ᱢᱮᱱᱫᱟ ᱜᱟᱢᱵᱷᱤᱨ ᱨᱩᱯ ᱛᱮ ᱜᱷᱟᱭᱮᱞ ᱢᱮᱱᱟᱜ ᱠᱚᱣᱟ, ᱢᱟᱱᱮ ᱟᱹᱰᱤ ᱡᱟᱹᱥᱛᱤ ᱠᱚ ᱵᱟᱡᱟᱣ ᱠᱟᱱᱟ, ᱡᱟᱦᱟᱸᱭ ᱫᱚ ᱜᱚᱡᱚᱜ ᱟᱨ ᱵᱟᱧᱪᱟᱜ ᱛᱟᱞᱟᱨᱮ ᱢᱮᱱᱟᱜ ᱠᱚᱣᱟ, ᱩᱱᱠᱩ ᱜᱚᱡ ᱦᱚᱸᱠᱚ ᱫᱟᱲᱮᱭᱟᱜᱼᱟ᱾ ᱢᱮᱱᱠᱷᱟᱱ ᱱᱚᱣᱟ ᱨᱮᱱᱟᱜ ᱟᱸᱠᱲᱟ ᱫᱚ, ᱱᱚᱣᱟ ᱢᱟᱱᱮ ᱞᱮᱠᱷᱟ ᱫᱚ, ᱜᱩᱡᱩᱜ ᱦᱚᱲ ᱨᱮᱱᱟᱜ ᱞᱮᱠᱷᱟ ᱥᱮ ᱵᱟᱡᱟᱣ ᱦᱚᱲ ᱨᱮᱱᱟᱜ ᱞᱮᱠᱷᱟ ᱟᱹᱰᱤ ᱡᱟᱹᱥᱛᱤ ᱢᱮᱱᱟᱜᱼᱟ, ᱱᱚᱣᱟ ᱠᱷᱚᱱ ᱦᱚᱸ ᱡᱟᱹᱥᱛᱤ ᱢᱮᱱᱟᱜᱼᱟ᱾ ᱯᱟᱞᱮ ᱚᱱᱟᱨᱮ ᱡᱟᱦᱟᱸᱭ ᱠᱚᱫᱚ ᱠᱚ ᱢᱮᱱᱫᱟ ᱩᱠᱩᱭᱮᱫᱟ ᱠᱚ, ᱪᱮᱫᱟᱜ ᱥᱮ ᱟᱹᱰᱤᱜᱟᱱ ᱦᱚᱲ ᱠᱚ ᱪᱟᱞᱟᱜ ᱠᱟᱱᱟ, ᱟᱠᱚᱨᱮᱱ ᱦᱚᱲ ᱵᱟᱠᱚ ᱧᱟᱢᱮᱫ ᱠᱚᱣᱟ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱵᱚᱱ ᱵᱩᱡᱷᱟᱹᱣ ᱠᱮᱜᱼᱟ ᱡᱮ ᱱᱚᱣᱟ ᱮᱠᱥᱤᱰᱮᱱᱴ ᱫᱚ ᱚᱠᱟ ᱞᱮᱠᱟ ᱦᱩᱭ ᱞᱮᱱᱟ᱾ ᱛᱚ ᱮᱠᱥᱤᱰᱮᱱᱴ ᱫᱚ ᱱᱚᱝᱠᱟ ᱡᱩᱫᱟᱹ ᱡᱩᱫᱟᱹ ᱴᱨᱮᱠ ᱨᱮᱜᱮ ᱛᱟᱦᱮᱸ ᱠᱟᱱᱟ, ᱡᱩᱫᱟᱹ ᱡᱩᱫᱟᱹ ᱯᱟᱴᱨᱤ ᱨᱮᱜᱮ ᱜᱟᱹᱰᱤ ᱛᱟᱦᱮᱸ ᱠᱟᱱᱟ, ᱢᱮᱱᱠᱷᱟᱱ ᱩᱱᱠᱩ ᱠᱚᱣᱟᱜ ᱚᱸᱰᱮ ᱨᱮᱞ ᱥᱴᱟᱯ ᱠᱚᱣᱟᱜ ᱜᱟᱹᱞᱛᱤ ᱥᱮ ᱴᱮᱠᱱᱳᱞᱚᱡᱤ ᱨᱮᱱᱟᱜ ᱜᱟᱹᱞᱛᱤ, ᱪᱮᱫ ᱜᱟᱹᱞᱛᱤ ᱦᱩᱭᱱᱟ, ᱢᱮᱱᱠᱷᱟᱱ ᱚᱱᱟ ᱜᱟᱹᱞᱛᱤ ᱪᱚᱞᱛᱮ ᱛᱮᱜᱮ ᱱᱚᱣᱟ ᱮᱠᱥᱤᱰᱮᱱᱴ ᱫᱚ ᱦᱩᱭ ᱠᱟᱱᱟ᱾ ᱱᱚᱣᱟ ᱡᱟᱦᱟᱸ ᱞᱟᱭᱤᱱ ᱛᱮ ᱪᱟᱞᱟᱜ ᱨᱮᱱᱟᱜ ᱛᱟᱦᱮᱸ ᱠᱟᱱᱟ, ᱡᱟᱦᱟᱸ ᱯᱟᱴᱨᱤ ᱛᱮ ᱪᱟᱞᱟᱜ ᱨᱮᱱᱟᱜ ᱛᱟᱦᱮᱸ ᱠᱟᱱᱟ ᱠᱳᱨᱳᱢᱚᱱᱰᱚᱞ ᱮᱠᱥᱯᱨᱮᱥ, ᱚᱱᱟ ᱠᱷᱚᱱ ᱮᱴᱟᱜ ᱥᱮᱫ ᱠᱚ ᱵᱟᱜᱟᱣ ᱠᱮᱫᱟ, ᱮᱴᱟᱜ ᱥᱮᱫ ᱠᱚ ᱵᱟᱜᱟᱣ ᱦᱚᱪᱚ ᱠᱮᱫᱟ᱾ ᱪᱮᱫ ᱪᱚᱞᱛᱮ ᱛᱮ ᱦᱩᱭᱱᱟ, ᱢᱮᱱᱠᱷᱟᱱ ᱮᱴᱟᱜ ᱥᱮᱫ ᱠᱚ ᱵᱟᱜᱟᱣ ᱦᱚᱪᱚ ᱠᱮᱫᱟ᱾ ᱢᱮᱱᱠᱷᱟᱱ ᱩᱱᱤ ᱫᱚ ᱱᱟᱛᱮ ᱪᱟᱞᱟᱜ ᱨᱮᱱᱟᱜ ᱛᱟᱦᱮᱸ ᱠᱟᱱ ᱛᱟᱭᱟ, ᱚᱱᱟᱛᱮ ᱱᱩᱭᱮ ᱫᱷᱟᱠᱠᱟ ᱠᱮᱫᱮᱭᱟ᱾ ᱱᱩᱭᱮ ᱫᱷᱟᱠᱠᱟ ᱠᱮᱫᱮ ᱠᱷᱟᱡ ᱱᱩᱭ ᱨᱮᱱ ᱞᱟᱦᱟ ᱥᱮᱫ ᱨᱮᱱ ᱵᱚᱜᱤ, ᱠᱳᱪ ᱟᱨ ᱱᱩᱭ ᱨᱮᱱ ᱠᱳᱪ, ᱩᱱᱠᱤᱱ ᱠᱤᱱ ᱫᱷᱟᱠᱠᱟᱭᱮᱱ ᱠᱷᱟᱡ ᱦᱟᱱᱛᱮ ᱱᱟᱛᱮ ᱵᱚᱜᱤ ᱠᱚ ᱠᱳᱪ ᱠᱚ ᱚᱴᱟᱝ ᱮᱱᱟ ᱟᱨ ᱪᱚᱠᱲᱚᱫ ᱮᱱᱟ᱾ ᱚᱱᱠᱟᱜᱮ ᱡᱟᱦᱟᱸ ᱛᱟᱭᱚᱢ ᱥᱮᱱᱟᱜ ᱱᱚᱰᱮ ᱫᱷᱟᱠᱠᱟ ᱠᱮᱫᱮ ᱠᱷᱟᱡ ᱱᱚᱰᱮ ᱱᱚᱣᱟ ᱦᱟᱱᱛᱮ ᱚᱴᱟᱝ ᱪᱟᱞᱟᱣᱱᱟ, ᱦᱟᱱᱛᱮ ᱚᱴᱟᱝ ᱮᱱ ᱠᱷᱟᱱ ᱱᱟᱹᱭ ᱥᱟᱞᱟᱜ ᱮ ᱴᱟᱠᱠᱟᱨ ᱮᱱᱟ᱾ ᱟᱨ ᱱᱟᱹᱭ ᱨᱮ ᱥᱟᱞᱟᱜ ᱮ ᱴᱟᱠᱠᱟᱨ ᱮᱱ ᱠᱷᱟᱡ ᱚᱱᱟ ᱟᱹᱰᱤ ᱡᱟᱹᱥᱛᱤ, ᱟᱹᱰᱤ ᱥᱯᱤᱰ ᱨᱮ ᱛᱟᱦᱮᱸ ᱠᱟᱱᱟ, ᱚᱱᱟᱛᱮ ᱟᱹᱰᱤ ᱡᱟᱹᱥᱛᱤ, ᱟᱹᱰᱤ ᱡᱳᱨ ᱛᱮ ᱴᱟᱠᱠᱟᱨ ᱮᱱᱟ᱾ ᱛᱚ ᱚᱱᱟᱛᱮ ᱚᱱᱟ ᱨᱮᱱᱟᱜ ᱡᱟᱦᱟᱸ ᱠᱳᱪ ᱥᱮ ᱰᱟᱵᱵᱟ, ᱚᱱᱟ ᱦᱚᱸ ᱪᱚᱠᱲᱚᱫ ᱮᱱᱟ᱾ ᱟᱨ ᱚᱱᱠᱟ ᱠᱟᱛᱮ ᱱᱚᱣᱟ ᱟᱹᱰᱤ ᱢᱟᱨᱟᱝ ᱜᱷᱚᱴᱱᱟ ᱦᱩᱭᱱᱟ᱾ ᱛᱚ ᱟᱹᱰᱤ ᱫᱩᱠ ᱵᱩᱡᱷᱟᱹᱜ ᱠᱟᱱᱟ᱾ ᱛᱚ ᱱᱚᱝᱠᱟ ᱫᱚ ᱡᱮᱢᱚᱱ ᱟᱨ ᱜᱷᱚᱴᱱᱟ ᱵᱟᱝ ᱦᱩᱭ ᱵᱟᱲᱟᱜ ᱢᱟ, ᱟᱨ ᱥᱚᱨᱠᱟᱨ ᱴᱷᱮᱱ ᱦᱚᱸ ᱟᱨᱫᱟᱥ ᱢᱮᱱᱟᱜᱼᱟ ᱡᱮ ᱩᱥᱟᱹᱨᱟ ᱠᱷᱚᱱ ᱩᱥᱟᱹᱨᱟ ᱡᱩᱫᱤ ᱢᱮᱱᱮᱫᱼᱟ, ᱛᱚ ᱩᱥᱟᱹᱨᱟ ᱠᱷᱚᱱ ᱩᱥᱟᱹᱨᱟ ᱡᱟᱦᱟᱸ ᱮᱠᱥᱤᱰᱮᱱᱴ ᱵᱟᱝ ᱦᱩᱭᱩᱜ ᱨᱮᱱᱟᱜ ᱴᱮᱠᱱᱳᱞᱚᱡᱤ ᱵᱤᱠᱥᱤᱛ ᱢᱟ ᱥᱮ ᱵᱮᱱᱟᱣ ᱢᱟ᱾ ᱟᱨ ᱱᱚᱝᱠᱟ ᱠᱷᱟᱹᱞᱤ ᱨᱚᱲ ᱠᱟᱛᱮ, ᱠᱷᱟᱹᱞᱤ ᱵᱟᱠᱷᱟ ᱠᱟᱛᱮ ᱫᱚ ᱵᱟᱝ ᱦᱩᱭᱩᱜᱼᱟ᱾ ᱴᱷᱤᱠ ᱜᱮᱭᱟ, ᱛᱚᱵᱮ ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱱᱚᱝᱠᱟ ᱜᱮ, ᱟᱨᱦᱚᱸ ᱱᱚᱝᱠᱟ ᱜᱮ ᱵᱟᱰᱟᱭ ᱛᱮᱱᱟᱜ ᱴᱚᱯᱤᱠ ᱟᱹᱜᱩ ᱠᱟᱛᱮ ᱟᱨᱦᱚᱸᱧ ᱦᱤᱡᱩᱜ ᱛᱟᱵᱚᱱᱟ᱾ ᱛᱚᱵᱮ ᱢᱟ ᱥᱟᱱᱟᱢ ᱠᱚᱜᱮ ᱡᱚᱦᱟᱨ᱾